ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱡᱚᱦᱟᱨ᱾ ᱛᱚᱵᱮ ᱛᱟᱵᱚᱱ ᱛᱮᱦᱮᱧ ᱟᱹᱰᱤ ᱫᱤᱱ ᱯᱚᱨᱮ ᱵᱷᱞᱚᱜ ᱥᱴᱟᱨᱴ ᱮᱫᱟ ᱵᱚᱱ᱾ ᱱᱚᱜᱼᱚᱭ ᱛᱤᱱᱟᱹᱜ ᱛᱟᱹᱨᱤᱠᱷ? ᱛᱮᱦᱮᱧ ᱫᱚ ᱱᱟᱦᱟᱜ ᱩᱱᱟᱹᱜ ᱛᱟᱹᱨᱤᱠᱷ ᱦᱩᱭᱩᱜ ᱠᱟᱱᱟ, 13 ᱛᱟᱹᱨᱤᱠᱷ, 13 ᱛᱟᱹᱨᱤᱠᱷ ᱱᱟᱦᱟᱜ ᱦᱩᱭᱩᱜ ᱠᱟᱱᱟ᱾ ᱜᱟᱯᱟ 14 ᱛᱟᱹᱨᱤᱠᱷ ᱱᱟᱦᱟᱜ ᱵᱚᱱᱰᱤ ᱠᱟᱱᱟᱞᱮ᱾ ᱛᱚ ᱚᱱᱟ ᱞᱟᱹᱜᱤᱫ ᱜᱮ ᱱᱟᱦᱟᱜ ᱵᱟᱹᱧ ᱵᱷᱞᱚᱜ ᱵᱟᱲᱟᱭᱟ ᱛᱟᱦᱮᱱᱟ, ᱪᱮ ᱜᱟᱯᱟ ᱜᱮ ᱱᱟᱦᱟᱜ ᱪᱮ ᱚᱱᱟ ᱠᱟᱱᱟ ᱵᱚᱱᱰᱤ᱾ ᱚᱠᱚᱭ ᱚᱠᱚᱭ ᱪᱚᱝ ᱛᱮᱦᱮᱧ ᱦᱚᱸᱠᱚ ᱵᱚᱱᱰᱤ ᱵᱟᱲᱟᱜ ᱠᱟᱱᱟ, ᱵᱚᱱᱰᱤ ᱪᱮ ᱵᱚᱱᱰᱤ ᱠᱟᱱᱟ ᱠᱚ᱾ ᱟᱨ ᱛᱚᱵᱮ ᱱᱚᱣᱟ ᱤᱧ ᱫᱚ ᱱᱚᱣᱟ ᱡᱚᱢᱟᱜ ᱠᱚᱫᱚ ᱛᱮᱭᱟᱨ ᱧᱚᱜ ᱜᱤᱭᱟᱹᱧ ᱱᱚᱣᱟ ᱛᱟᱨᱟ᱾ ᱚᱱᱟ ᱠᱟᱱᱟ, ᱢᱮᱫᱟ ᱠᱟᱱᱟ, ᱠᱟᱹᱡ ᱱᱤᱢᱠᱤ ᱛᱮᱭᱟᱨ ᱧᱚᱜ ᱞᱟᱹᱜᱤᱫ ᱤᱧ᱾ ᱢᱟᱢᱤ ᱥᱤᱯᱤ ᱟᱠᱟᱫ ᱛᱟᱦᱮᱸᱫ, ᱢᱤᱛᱟᱹᱧ ᱠᱟᱱᱟ ᱠᱤ ᱟᱫᱚ ᱠᱟᱹᱢᱤ ᱠᱟᱱ ᱫᱚ, ᱫᱮᱠᱷᱟᱣ ᱟᱯᱮ ᱠᱟᱱᱟ ᱪᱮᱫ ᱠᱚ ᱚᱱᱟ ᱠᱟᱹᱢᱤ ᱠᱟᱱᱟ ᱟᱫᱚ᱾ ᱱᱚᱣᱟ ᱛᱟᱨᱟ ᱱᱚᱣᱟ ᱞᱩᱜᱽᱲᱤ ᱨᱮᱱᱟᱜ ᱦᱮᱱᱟᱜ ᱫᱚ ᱢᱤᱫᱴᱟᱝ ᱟᱹᱰᱤ ᱫᱤᱱ ᱠᱷᱚᱱ ᱚᱱᱟ ᱛᱮᱦᱮᱧ ᱫᱚ ᱟᱠᱷᱨᱤ ᱣᱟᱞᱟ ᱠᱟᱱᱟ ᱱᱟᱦᱟᱜ᱾ ᱚᱱᱟ ᱵᱚᱦᱚᱜ ᱠᱚ ᱨᱚᱝ ᱧᱚᱜ ᱟᱠᱟᱱᱟ᱾ ᱧᱮᱞᱚᱜ ᱠᱟᱱᱟ ᱦᱮᱸᱫᱮ ᱜᱮ᱾ ᱛᱚ ᱚᱱᱟ ᱡᱤᱱᱤᱥ ᱛᱮ ᱟᱡ ᱞᱩᱜᱽᱲᱤ ᱥᱟᱯᱷᱟ ᱵᱟᱲᱟ ᱛᱮᱜᱮ ᱤᱧ ᱚᱱᱟ ᱥᱳᱪᱟᱹᱧ ᱠᱤ ᱚᱱᱟ ᱛᱮᱭᱟᱨ ᱦᱩᱭᱩᱜ ᱠᱷᱟᱱ ᱵᱮᱥ ᱜᱮᱭᱟ ᱱᱟᱦᱟᱜ, ᱵᱟᱠᱷᱟᱱ ᱫᱚ ᱱᱟᱦᱟᱜ ᱵᱩᱰᱷᱟᱹᱣ ᱱᱟᱦᱟᱜ᱾ ᱟᱨ ᱱᱤᱛᱚᱜ ᱮᱦᱚᱵ ᱤᱧ ᱱᱟᱦᱟᱜ᱾ ᱛᱚ ᱛᱟᱵᱚᱱ ᱤᱧ ᱫᱚ ᱱᱤᱛᱚᱜ ᱨᱮᱰᱤ ᱮᱱᱟᱹᱧ᱾ ᱚᱱᱟ ᱱᱤᱢᱠᱤ ᱵᱟᱹᱧ ᱛᱮᱭᱟᱨ ᱯᱩᱨᱟᱹᱣ ᱞᱮᱜᱼᱟ, ᱥᱚᱧᱡᱤᱵ ᱯᱟᱹᱨᱤ ᱟᱠᱟᱫᱮᱭᱟᱹᱧ ᱠᱟᱹᱡ ᱚᱱᱟ ᱟᱨ ᱛᱮᱭᱟᱨ ᱦᱟᱛᱟᱲᱟᱭ᱾ ᱤᱧ ᱫᱚ ᱪᱟᱞᱟᱜ ᱠᱟᱹᱱᱟᱹᱧ ᱦᱟᱯᱮ ᱟᱹᱜᱩ ᱱᱟᱦᱟᱜ᱾ ᱛᱮᱦᱮᱧ ᱫᱚ ᱯᱟᱯᱟ ᱦᱤᱡᱩᱜ ᱠᱟᱱᱟᱭ᱾ ᱜᱟᱯᱟ ᱵᱚᱱᱰᱤ ᱠᱟᱱ ᱫᱚ, ᱛᱚ ᱢᱤᱫ ᱫᱤᱱ ᱚᱱᱟ ᱢᱟᱲᱟᱝ ᱨᱮ ᱦᱮᱡ ᱠᱚᱜ ᱠᱟᱱᱟᱭ, ᱯᱟᱨᱟᱵᱚᱜᱼᱟᱭ ᱱᱟᱦᱟᱜ ᱟᱵᱚ ᱥᱟᱞᱟᱜ ᱜᱮ ᱛᱮᱦᱮᱧ ᱱᱤᱭᱟᱹ ᱵᱟᱨ ᱫᱚ᱾ ᱛᱚ ᱱᱤᱛᱚᱜ ᱟᱡ ᱟᱹᱜᱩ ᱜᱮ ᱪᱟᱞᱟᱜ ᱠᱟᱹᱱᱟᱹᱧ ᱱᱟᱦᱟᱜ, ᱴᱨᱮᱱ ᱛᱟᱭ ᱥᱮᱴᱮᱨᱚᱜ ᱞᱟᱹᱜᱤᱫ᱾ किसका? कैसे टूटा? अभी गिराया है ना? ᱟᱢᱟᱜ ᱠᱟᱵᱷᱟᱨ ᱨᱟᱹᱯᱩᱫ ᱜᱮᱭᱟ ᱯᱷᱳᱱ ᱨᱮᱭᱟᱜ ᱯᱩᱨᱟᱹ᱾ ᱦᱮᱸ? ᱥᱩᱱᱩᱢ ᱮ ᱪᱟᱹᱰᱩ ᱠᱮᱜᱼᱟ ᱢᱟᱭ ᱵᱟᱵᱟ᱾ ᱵᱟᱱ ᱜᱮᱭᱟ? ᱛᱚ ᱟᱯᱮ ᱞᱚᱜᱚᱱ ᱥᱮᱱ ᱜᱚᱫᱚᱜ, ᱱᱚᱣᱟ ᱠᱚ ᱵᱟᱱᱟᱨ ᱵᱟᱨᱭᱟ ᱦᱮᱞᱢᱮᱴ ᱤᱫᱤᱭᱟ, ᱢᱤᱫᱴᱤᱡ ᱫᱚ ᱤᱧ ᱦᱚᱨᱚᱜᱟᱹᱧ ᱟᱨ ᱢᱤᱫᱴᱤᱡ ᱫᱚ ᱯᱟᱯᱟ ᱱᱟᱦᱟᱜ᱾ ᱦᱮᱸ? ᱪᱟᱹᱰᱩ ᱠᱮᱫᱮᱭᱟ᱾ ᱪᱟᱹᱰᱩ ᱠᱮᱫ ᱢᱟᱢᱤ ᱥᱩᱱᱩᱢ ᱨᱮ᱾ ᱛᱟᱵᱚᱱ ᱱᱤᱛᱚᱜ ᱟᱹᱜᱩ ᱠᱮᱫᱮᱭᱟᱹᱧ ᱯᱟᱯᱟ᱾ ᱟᱹᱰᱤ ᱚᱱᱟ ᱴᱨᱮᱱ ᱛᱮ ᱠᱟᱹᱡ ᱜᱷᱟᱹᱲᱤᱠ ᱧᱚᱜ ᱮᱱᱟ ᱛᱚ ᱚᱸᱰᱮ ᱟᱫᱤᱛᱯᱩᱨ ᱠᱷᱚᱱ ᱟᱹᱰᱤ ᱜᱷᱟᱹᱲᱤᱠ ᱠᱟᱛᱮᱱ ᱜᱮ ᱟᱲᱟᱜ ᱠᱮᱜᱼᱟᱭ᱾ ᱛᱚ ᱚᱱᱟ ᱞᱟᱹᱜᱤᱫ ᱜᱷᱟᱹᱲᱤᱠ ᱧᱚᱜ ᱮᱱᱟᱹᱧ ᱚᱱᱛᱮ ᱨᱮ, ᱵᱟᱹᱧ ᱤᱭᱟᱹ ᱵᱟᱲᱟ ᱞᱮᱫᱼᱟ, ᱥᱚᱠᱛᱚ ᱥᱤᱛᱩᱝ ᱟᱠᱟᱫ ᱛᱟᱦᱮᱸ ᱛᱟᱦᱮᱸ ᱛᱮ ᱤᱧ ᱩᱢᱩᱞ ᱥᱮᱫ ᱨᱮ ᱛᱟᱦᱮᱸ ᱦᱟᱛᱟᱲ ᱞᱮᱱᱟᱹᱧ᱾ ᱛᱚ ᱱᱤᱛᱚᱜ ᱱᱚᱜᱼᱚᱭ ᱛᱚᱨᱟ ᱤᱧ ᱠᱷᱟᱹᱡᱟᱹᱲᱤ ᱡᱚᱢ ᱜᱤᱭᱟᱹᱧ᱾ ᱦᱚᱞᱟᱱᱟᱜ ᱚᱱᱟ ᱵᱤᱞᱤ ᱩᱛᱩ ᱛᱟᱦᱮᱸ ᱞᱮᱱᱟ, ᱚᱱᱟ ᱥᱟᱞᱟᱜ ᱜᱮ ᱥᱤᱯᱤ ᱠᱟᱛᱮ ᱡᱚᱢ ᱦᱩᱭᱩᱜᱼᱟ᱾ ᱯᱚᱨᱚᱵᱽ ᱨᱮ ᱟᱹᱜᱩᱭᱟ ᱠᱷᱟᱹᱡᱟᱹᱲᱤ᱾ ᱡᱚᱢᱟᱹᱧ ᱦᱟᱯᱮ, ᱥᱮᱛᱟᱜ ᱠᱷᱚᱱ ᱪᱮᱫ ᱦᱚᱸ ᱵᱟᱹᱧ ᱡᱚᱢ ᱟᱠᱟᱫ, ᱱᱤᱛᱚᱜ 2 ᱥᱟᱰᱮ ᱞᱟᱹᱜᱤᱫ ᱮᱱᱟ, ᱛᱚ ᱦᱟᱯᱮ ᱡᱚᱢ ᱜᱚᱫᱟᱹᱧ᱾ ᱛᱚ ᱛᱟᱵᱚᱱ ᱱᱤᱛᱚᱜ ᱱᱚᱜᱼᱚᱭ ᱛᱚᱨᱟ ᱞᱟᱹᱰᱩ ᱚᱱᱟ ᱛᱮᱭᱟᱨ ᱠᱮᱜᱼᱟ, ᱨᱚᱥᱜᱩᱞᱞᱟ ᱨᱮᱭᱟᱜ ᱜᱚᱞᱟ ᱛᱮᱭᱟᱨ ᱠᱮᱜᱼᱟ, ᱚᱱᱟ ᱱᱚᱰᱮ ᱪᱟᱥᱱᱤ ᱨᱮᱱᱟᱜ ᱪᱚᱸᱫᱟ ᱟᱠᱟᱫᱟᱹᱧ᱾ ᱚᱱᱟ ᱛᱮᱭᱟᱨ ᱦᱟᱛᱟᱲᱚᱜ ᱠᱟᱱᱟ, ᱤᱱᱟᱹᱜ ᱛᱮ ᱠᱟᱹᱡ ᱮᱞᱟᱭᱪᱤ ᱠᱚ ᱠᱟᱹᱡ ᱚᱱᱟ ᱜᱩᱸᱰᱟᱹ ᱠᱟᱜ ᱟᱹᱧ, ᱪᱮᱫᱟᱜ ᱪᱮ ᱮᱞᱟᱭᱪᱤ ᱯᱟᱣᱰᱟᱨ ᱵᱟᱹᱧ ᱧᱟᱢ ᱞᱮᱜᱼᱟ᱾ ᱛᱟᱯᱚᱨᱮ ᱱᱚᱣᱟ ᱤᱭᱟᱹᱧ ᱚᱱᱟ ᱛᱮᱭᱟᱨ ᱠᱟᱛᱮ ᱱᱟᱜ ᱞᱟᱥᱴ ᱨᱮ ᱫᱮᱠᱷᱟᱣ ᱯᱮᱭᱟᱹᱧ ᱪᱮᱫ ᱞᱮᱠᱟ ᱫᱷᱟᱨᱟ ᱛᱮᱭᱟᱨ ᱟᱠᱟᱱᱟ᱾ ᱤᱧ ᱱᱤᱛᱚᱜ ᱪᱚᱸᱫᱟ ᱟᱠᱟᱫ, ᱱᱤᱛᱚᱜ ᱚᱱᱟ ᱦᱮᱰᱮᱡ ᱦᱚᱪᱚᱣᱟᱜ ᱠᱟᱹᱱᱟᱹᱧ ᱠᱟᱹᱡ, ᱦᱮᱰᱮᱡ ᱧᱚᱜᱚᱜ ᱠᱷᱟᱱ ᱠᱟᱹᱡ ᱤᱥᱤᱱᱚᱜᱼᱟ ᱱᱟᱜ᱾ ᱱᱚᱣᱟ ᱛᱚᱨᱟ ᱢᱟᱢᱤ ᱟᱨ ᱱᱚᱛᱮ ᱨᱮ ᱚᱱᱟ ᱵᱚᱸᱜᱟ ᱞᱟᱹᱜᱤᱫ ᱚᱱᱟ ᱦᱟᱺᱰᱤ ᱤᱭᱟᱹᱭᱟᱭ, ᱫᱚᱦᱚᱭᱮᱭᱟᱭ᱾ ᱦᱟᱱᱮ ᱵᱤᱴᱤ ᱚᱱᱛᱮ ᱨᱮ, ᱵᱤᱴᱤ ᱚᱱᱟ ᱵᱟᱝ ᱢᱮᱫ ᱵᱟᱝ ᱤᱛᱠᱤᱫᱤᱧ ᱢᱮ᱾ ᱵᱟᱭ ᱤᱛᱠᱤᱫᱮᱫ ᱢᱮᱱᱟ ᱪᱮ ᱢᱮᱫ᱾ ᱫᱷᱩᱝᱜᱤᱭᱟᱹ ᱵᱟᱭ ᱫᱷᱩᱝᱜᱤᱭᱟᱹ᱾ ᱦᱳᱭ, ᱫᱷᱩᱝᱜᱤᱭᱟᱹ᱾ ᱪᱮᱫ ᱞᱟᱸᱫᱟ ᱠᱮᱫ ᱛᱮ? ᱤᱛᱠᱤᱫ ᱵᱟᱭ ᱤᱛᱠᱤᱫᱮᱫ ᱢᱮᱭᱟ᱾ ᱪᱮᱫ ᱢᱮᱱᱟ? ᱵᱟᱭ ᱠᱟᱹᱲᱣᱟᱹᱭᱮᱫ ᱢᱮᱭᱟ᱾ ᱦᱳᱭ, ᱠᱟᱹᱲᱣᱟᱹ᱾ ᱯᱩᱨᱟᱹ ᱫᱷᱩᱝᱜᱤᱭᱟᱹ ᱠᱟᱱᱟ ᱱᱚᱜᱼᱚᱭ᱾ ᱱᱚᱜᱼᱚᱭ ᱛᱚᱨᱟ ᱛᱮ ᱤᱧᱟᱹᱜ ᱫᱚ ᱵᱚᱭᱮᱞᱚᱜ ᱠᱟᱱᱟ᱾ ᱪᱮᱫ ᱞᱮᱠᱟ ᱛᱮᱭᱟᱨ ᱟᱠᱟᱫ ᱤᱧ ᱫᱚ ᱯᱮᱦᱞᱤ ᱵᱟᱨ ᱚᱱᱟ ᱛᱮᱭᱟᱨ ᱵᱤᱰᱟᱹᱣ ᱟᱠᱟᱫ ᱤᱧ᱾ ᱞᱟᱥᱴ ᱨᱮ ᱫᱮᱠᱷᱟᱣ ᱯᱮ ᱪᱮᱫ ᱞᱮᱠᱟ ᱛᱮᱭᱟᱨ ᱟᱠᱟᱱᱟ ᱟᱨ ᱪᱮᱫ ᱞᱮᱠᱟ ᱥᱤᱵᱤᱞ ᱠᱟᱱᱟ ᱱᱟᱜ᱾ ᱱᱚᱣᱟ ᱫᱷᱟᱨᱮ ᱛᱟᱵᱚᱱ ᱱᱚᱜᱼᱚᱭ ᱦᱩᱭᱮᱱᱟ ᱯᱩᱨᱟᱹ᱾ ᱛᱚ ᱛᱚ ᱱᱚᱜᱼᱚᱭ ᱢᱤᱫᱴᱮᱱ ᱱᱟᱜ ᱯᱟᱯᱟ ᱪᱟᱠᱷᱟ ᱦᱚᱪᱚᱭᱮᱭᱟ ᱵᱚ, ᱪᱮᱫ ᱞᱮᱠᱟ ᱵᱩᱡᱷᱟᱹᱣᱮᱭᱟ ᱠᱚ ᱞᱟᱹᱭᱟ ᱵᱚ ᱟᱡ ᱜᱮ᱾ ᱦᱟᱯᱮ᱾ ᱦᱮᱸ, ᱛᱮᱦᱮᱧ ᱜᱮ ᱦᱮᱡ ᱟᱠᱟᱱᱟᱭ᱾ ᱱᱮ, ᱪᱟᱠᱷᱟ ᱵᱤᱰᱟᱹᱣ ᱢᱮ᱾ ᱦᱮᱸ, ᱞᱟᱹᱭ ᱢᱮ, ᱪᱮᱫ ᱞᱮᱠᱟ ᱵᱩᱡᱷᱟᱹᱣᱮᱭᱟ? ᱡᱚᱢ ᱢᱮ᱾ ᱡᱚᱦᱟᱨ ᱜᱮ᱾ ᱟᱯᱮ ᱩᱱᱟᱹᱜ ᱜᱤᱫᱽᱨᱟᱹᱭ ᱵᱮᱱᱟᱣ ᱟᱠᱟᱫᱼᱟ, ᱟᱯᱮ ᱡᱮ ᱪᱟᱠᱷᱟ ᱵᱤᱰᱟᱹᱣ ᱪᱮᱫ ᱞᱮᱠᱟ ᱥᱤᱵᱤᱞᱟ? ᱱᱚᱣᱟ ᱨᱚᱥᱜᱩᱞᱟᱹᱭ ᱵᱮᱱᱟᱣ ᱟᱠᱟᱫ ᱫᱚ ᱟᱵᱚ ᱵᱚᱱ ᱛᱤᱥ ᱦᱚᱸ ᱛᱤᱥ ᱨᱚᱥᱜᱩᱞᱟᱹ ᱵᱟᱵᱚᱱ ᱵᱮᱱᱟᱣ ᱟᱠᱟᱫᱼᱟ᱾ ᱯᱮᱦᱞᱤ ᱵᱟᱨ᱾ ᱯᱩᱥ ᱯᱚᱨᱚᱵᱽ ᱤᱭᱟᱹ ᱨᱮ ᱱᱟᱦᱟᱜ ᱱᱤᱛᱚᱜ ᱱᱚᱣᱟ ᱢᱟᱲᱟᱝ ᱨᱮ ᱵᱮᱱᱟᱣ ᱟᱠᱟᱫ ᱨᱚᱥᱜᱩᱞᱟᱹ᱾ ᱛᱮᱦᱮᱧ ᱦᱚᱸ ᱡᱚᱢ ᱵᱟᱭ ᱜᱟᱱᱚᱜᱼᱟ ᱩᱱᱟᱹᱜ, ᱛᱮᱦᱮᱧ ᱫᱚ ᱱᱟᱦᱟᱜ ᱡᱚᱢ ᱪᱟᱠᱷᱟ ᱵᱤᱰᱟᱹᱣ ᱤᱧ ᱦᱟᱯᱮ᱾ ᱪᱟᱠᱷᱟ ᱜᱮ᱾ ᱪᱟᱠᱷᱟ ᱞᱮᱜᱮᱧ ᱦᱟᱯᱮ, ᱥᱤᱵᱤᱞ ᱠᱟᱱᱟ ᱪᱮ ᱵᱟᱝ᱾ ᱦᱤᱡᱩᱜ ᱯᱮ ᱛᱟᱵᱚᱱ ᱡᱚᱡᱚᱢ, ᱡᱮᱛᱮ ᱦᱚᱲ ᱵᱚᱱ ᱡᱚᱢ ᱦᱟᱹᱴᱤᱧᱟ᱾ ᱦᱟᱯᱮᱧ ᱡᱚᱢ ᱵᱤᱰᱟᱹᱣ ᱞᱮᱜᱮ ᱛᱟᱵᱚᱱ᱾ ᱵᱟᱝᱟ, ᱵᱮᱥ ᱜᱮᱭᱟ, ᱟᱹᱰᱤ ᱵᱷᱟᱹᱜᱤ ᱜᱮᱭᱟ᱾ ᱫᱚᱠᱟᱱ ᱞᱮᱠᱟᱱᱟᱜ ᱜᱮ ᱠᱟᱱ ᱜᱮᱭᱟ, ᱟᱫᱚ ᱠᱟᱹᱴᱤᱡ ᱫᱷᱟᱨᱟ ᱦᱩᱰᱤᱧ ᱧᱚᱜ ᱠᱮᱜᱼᱟ᱾ ᱵᱟᱝ ᱯᱷᱩᱞᱟᱹᱣ ᱧᱚᱜ ᱞᱮᱱᱟ᱾ ᱦᱩᱰᱤᱧ ᱧᱚᱜ ᱠᱮᱜᱼᱟ, ᱴᱷᱤᱠ ᱜᱮᱭᱟ᱾ ᱟᱫᱚ ᱯᱟᱦᱞᱮ ᱵᱟᱨ ᱫᱚ ᱚᱱᱠᱟᱜ ᱜᱮᱭᱟ᱾ ᱦᱳᱭ, ᱢᱟᱲᱟᱝ ᱯᱨᱚᱛᱷᱚᱢ ᱨᱮᱫᱚ᱾ ᱟᱨ ᱨᱚᱥᱜᱩᱞᱟᱹ ᱱᱚᱝᱠᱟ ᱵᱮᱱᱟᱣ ᱫᱚ, ᱚᱱᱠᱟ ᱜᱩᱞᱟᱵ ᱡᱟᱢᱩᱱ ᱫᱚᱞᱮ ᱵᱮᱱᱟᱣ ᱵᱟᱲᱟᱭᱟ, ᱛᱟᱦᱞᱮ ᱱᱚᱣᱟ ᱫᱚ ᱵᱟᱞᱮ ᱵᱮᱱᱟᱣ ᱵᱟᱲᱟ ᱟᱠᱟᱫ ᱫᱚ ᱵᱮᱱᱟᱣ ᱦᱚᱸ᱾ ᱦᱳᱭ, ᱴᱷᱤᱠ ᱜᱮᱭᱟ᱾ ᱴᱷᱤᱠ ᱜᱮᱭᱟ ᱪᱮ? ᱴᱷᱤᱠ ᱜᱮᱭᱟ᱾ ᱛᱚ ᱛᱟᱵᱚᱱ ᱠᱩᱞᱤ ᱠᱮᱫᱮᱭᱟ ᱵᱚᱠᱚᱧ, ᱚᱱᱟ ᱪᱮᱦᱨᱟ ᱜᱮ ᱵᱩᱡᱷᱟᱹᱣ ᱠᱮᱜᱼᱟᱭ᱾ ᱛᱚ ᱯᱮᱦᱞᱤ ᱵᱟᱨ ᱠᱟᱱ ᱫᱚ ᱚᱱᱟ ᱠᱟᱹᱡ ᱦᱩᱰᱤᱧ ᱦᱩᱰᱤᱧ ᱧᱚᱜ ᱛᱮᱭᱟᱨ ᱟᱠᱟᱱᱟ, ᱚᱱᱟ ᱵᱟᱝ ᱯᱷᱩᱞᱟᱹᱣ ᱧᱚᱜ ᱞᱮᱱᱟ᱾ ᱛᱚ ᱧᱮᱞ ᱜᱮᱭᱟ ᱵᱚᱱ ᱱᱟᱦᱟᱜ ᱜᱟᱯᱟ ᱠᱚᱛᱮ, ᱢᱮᱭᱟᱝ ᱠᱚᱛᱮ ᱯᱷᱩᱞᱟᱹᱜ ᱠᱷᱟᱱ ᱴᱷᱤᱠ ᱜᱮᱭᱟ ᱱᱟᱦᱟᱜ, ᱵᱟᱠᱷᱟᱱ ᱫᱚ ᱚᱱᱠᱟ ᱥᱤᱵᱤᱞ ᱫᱚ ᱥᱤᱵᱤᱞ ᱠᱟᱱ ᱜᱮᱭᱟ᱾ ᱦᱮᱸ, ᱱᱤᱛ ᱫᱚ ᱚᱱᱟ ᱦᱩᱭ ᱠᱮᱜᱼᱟ ᱦᱟᱺᱰᱤ ᱵᱚᱸᱜᱟ ᱞᱟᱹᱜᱤᱫ᱾ ᱟᱨ ᱱᱚᱣᱟ ᱴᱩᱠᱩᱡ ᱪᱮᱫ ᱞᱟᱹᱜᱤᱫ ᱚᱱᱠᱟᱭᱟᱠᱚ? ᱵᱟᱝ ᱛᱟᱥᱮᱭᱟᱹᱧ, ᱚᱱᱟ ᱫᱚ ᱪᱚᱸᱫᱟ ᱠᱮᱜᱼᱟᱹᱧ ᱮᱴᱟᱜᱟᱜ ᱨᱮ, ᱚᱱᱟ ᱫᱚ ᱦᱮᱸᱫᱮ ᱠᱮᱜᱼᱟᱹᱧ, ᱱᱚᱣᱟ ᱫᱚ ᱵᱟᱹᱧ ᱦᱮᱸᱫᱮᱭᱟ᱾ ᱟᱫᱚ ᱪᱮᱫ ᱞᱟᱹᱜᱤᱫ ᱚᱱᱠᱟ ᱜᱚᱨᱚᱢᱟᱠᱚ? ᱵᱟᱵᱚᱱ ᱜᱚᱨᱚᱢ ᱵᱟᱲᱟ ᱟᱠᱟᱫ ᱫᱚ, ᱜᱚᱨᱚᱢᱟᱜ ᱨᱮᱫᱚ ᱵᱮᱥ ᱛᱟᱦᱮᱱᱟ᱾ ᱡᱚᱛᱚ ᱦᱚᱲ ᱜᱮ ᱚᱱᱠᱟ ᱜᱮᱠᱚ ᱪᱮ ᱟᱵᱚ ᱜᱮ? ᱜᱚᱨᱚᱢ ᱜᱮᱭᱟ ᱠᱚ ᱯᱟᱞᱮ᱾ ᱱᱚᱣᱟ ᱫᱚ ᱪᱮᱫ ᱞᱮᱠᱟ ᱩᱞᱴᱟᱹ ᱴᱩᱠᱩᱡ ᱫᱚᱦᱚ ᱠᱟᱜᱼᱟᱭ᱾ ᱜᱚᱨᱚᱢ ᱠᱟᱜᱼᱟᱹᱧ ᱪᱩᱞᱦᱟᱹ ᱨᱮ᱾ ᱛᱚ ᱛᱟᱵᱚᱱ ᱱᱤᱛᱚᱜ ᱚᱱᱟ ᱦᱟᱱᱮ ᱴᱟᱭᱤᱢ ᱧᱮᱞ ᱯᱮ ᱛᱤᱱᱟᱹᱜ ᱥᱟᱰᱮ ᱠᱟᱱᱟ, 8:45 ᱦᱩᱭᱩᱜ ᱠᱟᱱᱟ᱾ 9 ᱥᱟᱰᱮ ᱞᱟᱹᱜᱤᱫ ᱤᱧ ᱛᱟᱦᱮᱸ ᱯᱩᱨᱟᱹ 1 ᱜᱷᱚᱱᱴᱟ ᱠᱷᱚᱱ ᱵᱚᱞᱮ ᱰᱷᱮᱨ ᱜᱷᱟᱹᱲᱤᱡ ᱜᱮ ᱞᱟᱜᱟᱣ ᱮᱱᱟ᱾ ᱚᱱᱟ ᱜᱩᱞᱟᱵ ᱡᱟᱢᱩᱱ ᱞᱟᱹᱜᱤᱫ ᱚᱱᱟ ᱟᱹᱜᱩ ᱠᱟᱜ ᱞᱮ ᱯᱟᱣᱰᱟᱨ, ᱯᱟᱣᱰᱟᱨ ᱣᱟᱞᱟ ᱚᱱᱟ ᱛᱮᱭᱟᱨ ᱮᱭᱟᱞᱮ ᱯᱟᱣᱰᱟᱨ ᱛᱮ᱾ ᱛᱚ ᱚᱱᱟ ᱥᱤᱯᱤ ᱨᱮᱜᱮ ᱟᱹᱰᱤ ᱜᱷᱟᱹᱲᱤᱡ ᱞᱟᱜᱟᱣ ᱮᱱᱟ, 1 ᱜᱷᱚᱱᱴᱟ ᱠᱷᱚᱱ ᱦᱚᱸ ᱰᱷᱮᱨ᱾ ᱯᱩᱨᱟᱹ ᱞᱟᱸᱜᱟ ᱥᱟᱱᱟᱧ, ᱱᱤᱛᱚᱜ ᱠᱟᱹᱡ ᱡᱤᱨᱟᱹᱣ ᱧᱚᱜᱚᱜ ᱠᱟᱹᱱᱟᱹᱧ᱾ ᱤᱱᱟᱹ ᱛᱮ ᱱᱟᱦᱟᱜ ᱦᱚᱯᱚᱱ ᱟᱨ ᱩᱱᱤ ᱟᱞᱮ ᱥᱚᱧᱡᱚᱭ, ᱩᱱᱤ ᱦᱩᱰᱤᱧᱤᱡ, ᱵᱟᱱᱟᱨ ᱜᱮ ᱱᱟᱦᱟᱜ ᱦᱩᱰᱤᱧ ᱦᱩᱰᱤᱧ, ᱩᱱᱠᱤᱱ ᱜᱮ ᱱᱟᱦᱟᱜ ᱤᱭᱟᱹᱭᱟ ᱠᱤᱱ, ᱜᱩᱞᱤ ᱛᱮᱭᱟᱨ ᱦᱟᱛᱟᱲᱮᱭᱟ ᱠᱤᱱ, ᱦᱩᱰᱤᱧ ᱦᱩᱰᱤᱧ ᱛᱮᱭᱟᱨ ᱦᱟᱛᱟᱲᱮᱭᱟ ᱠᱤᱱ ᱱᱟᱦᱟᱜ᱾ ᱚᱱᱟ ᱯᱚᱨᱮ ᱱᱟᱦᱟᱜ ᱥᱩᱱᱩᱢ ᱨᱮ ᱪᱷᱟᱠᱟᱣ ᱠᱟᱛᱮ ᱚᱱᱟ ᱪᱟᱥᱱᱤ ᱨᱮ ᱱᱟᱦᱟᱜ ᱮᱢ᱾ ᱛᱟᱨᱯᱚᱨᱮ ᱱᱤᱛᱚᱜ ᱠᱟᱹᱡ ᱡᱤᱨᱟᱹᱣ ᱧᱚᱜᱚᱜ ᱠᱟᱹᱱᱟᱹᱧ ᱟᱨ ᱚᱱᱟ ᱱᱟᱦᱟᱜ ᱧᱮᱞ ᱧᱚᱜ ᱱᱟᱦᱟᱜ ᱪᱮᱫ ᱞᱮᱠᱟ ᱪᱟᱥᱱᱤ ᱠᱚ ᱛᱮᱭᱟᱨ᱾ ᱯᱩᱨᱟᱹ ᱤᱧᱟᱹᱜ ᱩᱯᱚᱨ ᱨᱮ ᱚᱱᱟ ᱡᱤᱢᱢᱮᱫᱟᱨᱤ ᱠᱟᱱᱟ ᱱᱟᱦᱟᱜ ᱚᱱᱟ ᱡᱚᱢᱟᱜ ᱠᱚ ᱛᱮᱭᱟᱨ ᱨᱮᱭᱟᱜ᱾ ᱛᱚ ᱱᱤᱭᱟᱹ ᱛᱮᱭᱟᱨ ᱦᱩᱭᱩᱜ ᱠᱟᱱᱟ ᱱᱟᱦᱟᱜ᱾ ᱛᱚ ᱦᱟᱯᱮ ᱠᱟᱹᱡ ᱢᱤᱫ ᱰᱚᱸᱰᱮᱠ ᱱᱟᱦᱟᱜ ᱜᱤᱛᱤᱡ ᱧᱚᱜᱚᱜ ᱟᱹᱧ ᱱᱟᱦᱟᱜ᱾ ᱡᱟᱹᱯᱤᱫ ᱫᱚ ᱵᱟᱹᱧ ᱡᱟᱹᱯᱤᱫᱟ, ᱜᱤᱛᱤᱡ ᱠᱟᱛᱮ ᱠᱟᱹᱡ ᱟᱨᱟᱢ ᱧᱚᱜᱟᱹᱧ᱾ ᱯᱩᱨᱟᱹ ᱞᱟᱸᱜᱟ ᱥᱟᱱᱟ, ᱛᱤ ᱠᱚ ᱯᱩᱨᱟᱹ ᱤᱱᱟᱹᱜ ᱥᱚᱠᱛᱚ ᱤᱭᱟᱹ ᱥᱤᱯᱤ ᱠᱮᱜᱼᱟᱹᱧ, ᱛᱚᱵᱮ ᱮᱱᱟᱝ ᱤᱱᱟᱹᱜ ᱢᱟᱹᱢᱤ ᱞᱮᱠᱟ ᱵᱮᱥ ᱞᱮᱠᱟ ᱵᱟᱹᱧ ᱜᱟᱱ ᱞᱮᱭᱟ᱾ ᱵᱩᱡᱷᱟᱹᱣ ᱜᱤᱭᱟᱹᱧ ᱚᱱᱟ ᱠᱟᱹᱢᱤ ᱠᱚᱫᱚ ᱚᱠᱚᱭ ᱵᱮᱥ ᱞᱮᱠᱟ ᱜᱟᱱᱟ ᱩᱱᱤ ᱜᱮ ᱛᱟᱦᱮᱸ ᱤᱭᱟᱹ ᱫᱚᱨᱠᱟᱨ᱾ ᱚᱱᱟ ᱧᱮᱞ ᱠᱟᱜ ᱯᱮ ᱪᱮ ᱵᱟᱝ ᱜᱮ, ᱠᱮ ᱪᱷᱩᱯ ᱪᱷᱩᱯ ᱠᱮ ᱨᱮᱪᱮᱫ ᱞᱮᱠᱟ, ᱦᱟᱱᱮ ᱚᱱᱟ ᱞᱮᱠᱟ᱾ अच्छा, ये बताओ, तुम दोनों में से अच्छी तरह कपड़े धोना किसको आता है? एक और काम, ये तो मैं हरगिज नहीं करूंगा। मैं बहुत अच्छी तरीके से कपड़े धोता हूँ, इसको बिल्कुल नहीं आता। मैं इसको बिल्कुल सिखा दूंगा। नहीं, नहीं, कपड़े महंगे हैं। जो नहीं जानता वो धोएगा तो कपड़े फट जाएंगे। तो? ये काम तो तुमको ही करना पड़ेगा। ᱦᱟᱯᱮ ᱠᱟᱹᱡ ᱡᱤᱨᱟᱹᱣ ᱵᱟᱲᱟ ᱞᱮᱱ ᱜᱤᱧ᱾ ᱛᱚ ᱛᱟᱵᱚᱱ ᱱᱤᱛᱚᱜ ᱱᱟ 11 ᱥᱟᱰᱮ ᱞᱟᱹᱜᱤᱫ, ᱱᱤᱛᱚᱜ ᱜᱮ ᱤᱧ ᱫᱚ ᱫᱟᱠᱟ ᱠᱚ ᱡᱚᱢ ᱵᱟᱲᱟ ᱠᱮᱫ᱾ ᱮᱨ ᱦᱟᱨᱮ ᱯᱟᱹᱨᱥ ᱭᱟᱹᱦᱤᱸ ᱯᱟᱨ ᱦᱟᱭ, ᱢᱟᱢᱤ ᱰᱷᱩᱸᱰᱮᱜᱟ᱾ ᱯᱟᱹᱨᱥ ᱧᱟᱢ ᱵᱟᱲᱟᱭᱮᱫ ᱛᱟᱦᱮᱸ, ᱱᱚᱰᱮ ᱛᱟᱠᱮ ᱞᱟᱛᱟᱨ ᱜᱮ ᱛᱟᱦᱮᱸ ᱞᱮᱱᱟ᱾ ᱛᱚ ᱯᱩᱨᱟᱹ ᱚᱱᱟ ᱠᱟᱹᱢᱤ ᱵᱟᱲᱟ ᱛᱮᱜᱮ ᱯᱩᱨᱟᱹ ᱤᱭᱟᱹ ᱫᱤᱱ ᱪᱟᱵᱟᱭᱮᱱᱟ ᱛᱮᱦᱮᱧ ᱫᱚ, ᱦᱟᱱᱟ ᱱᱟᱣᱟ ᱛᱮᱭᱟᱨ ᱛᱮᱭᱟᱨ ᱛᱮᱜᱮ᱾ ᱦᱚᱡᱽᱢᱚᱞ ᱡᱮ ᱧᱚᱜ ᱠᱟᱹᱱᱟᱹᱧ᱾ ᱛᱚ ᱱᱚᱣᱟ ᱛᱟᱨᱟ ᱱᱟ ᱟᱯᱮ ᱫᱮᱠᱷᱟ ᱯᱮ ᱠᱟᱱᱟ, ᱱᱤᱛᱚᱜ ᱟᱹᱞᱤᱧ ᱜᱮ ᱦᱮᱱᱟᱜ ᱞᱤᱧᱟ ᱨᱩᱢ ᱨᱮ᱾ ᱢᱟᱢᱚ ᱛᱤᱧ ᱵᱟᱹᱪᱩᱜ ᱮᱭᱟ, ᱥᱮᱱ ᱟᱠᱟᱱᱟᱭ ᱯᱩᱠᱷᱩᱨᱤᱭᱟᱹ, ᱟᱠᱚ ᱱᱟ ᱨᱮ ᱯᱟᱨᱟᱵᱚᱜ ᱫᱚᱠᱚ ᱱᱟᱦᱟᱜ ᱢᱟᱢᱚ ᱚᱲᱟᱜ ᱨᱮ, ᱛᱚ ᱚᱸᱰᱮ ᱱᱟᱦᱟᱜ ᱯᱟᱨᱟᱵᱚᱜᱼᱟᱭ᱾ ᱦᱮᱸ, ᱛᱚ ᱱᱤᱛᱚᱜ ᱱᱟ ᱡᱟᱹᱯᱤᱫ ᱞᱟᱹᱜᱤᱫ ᱞᱤᱧ, ᱛᱚᱵᱮ ᱱᱚᱣᱟ ᱵᱞᱚᱜ ᱫᱚ ᱱᱚᱰᱮ ᱜᱮ ᱢᱩᱪᱟᱹᱫ ᱫᱟᱹᱧ᱾ ᱛᱚ ᱠᱷᱟᱱ ᱛᱮᱦᱮᱧᱟᱜ ᱵᱞᱚᱜ ᱠᱚ ᱠᱟᱹᱡ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ᱾ ᱛᱚᱵᱮ ᱤᱧ ᱟᱯᱮ ᱥᱮᱫ ᱠᱷᱚᱱ ᱵᱤᱫᱟᱹᱭ ᱦᱟᱛᱟᱣᱟᱹᱧ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾